Subscribe to Raghunath Soren YouTube channel with press bell icon and click all notification to see our video first. ᱠᱟᱹᱪᱤ ᱵᱷᱤᱛᱟᱹᱨ ᱨᱮ ᱵᱩᱥᱩᱵ ᱤᱧ ᱞᱟᱜᱟᱣ ᱠᱟᱜᱼᱟ, ᱟᱨ ᱱᱚᱣᱟ ᱫᱚ ᱞᱚᱜᱚᱱ ᱞᱚᱞᱚᱜ ᱢᱟ ᱢᱮᱱᱛᱮ, ᱟᱨ ᱱᱚᱣᱟ ᱫᱚ ᱦᱩᱲᱩ ᱠᱚ ᱚᱠᱟ ᱠᱚᱨᱮ ᱪᱚ ᱢᱤᱫ ᱵᱟᱨ ᱢᱮᱱᱟᱜᱼᱟ, ᱚᱱᱟ ᱛᱮᱜᱮ ᱱᱚᱣᱟ ᱢᱚᱥᱟᱨᱤᱧ ᱮᱢᱟ᱾ ᱱᱚᱣᱟ ᱢᱚᱥᱟᱨᱤ ᱨᱤᱧ ᱚᱣᱟᱨᱟ᱾ ᱱᱚᱣᱟ ᱱᱤᱛᱚᱜ ᱫᱚᱧ ᱚᱣᱟᱨᱮᱜᱼᱟ᱾ ᱱᱚᱣᱟ 12-13 ᱜᱷᱚᱱᱴᱟ ᱜᱟᱱ ᱦᱩᱭᱱᱟ᱾ ᱦᱚᱞᱟ ᱟᱹᱭᱩᱵ ᱞᱮᱠᱟ ᱤᱧ ᱪᱟᱞᱟᱜ ᱠᱟᱱᱟ᱾ ᱟᱨ ᱮᱠᱞᱟ ᱛᱮ ᱵᱩᱥᱩᱵ ᱤᱧ ᱞᱟᱜᱟᱣ ᱠᱟᱜᱼᱟ ᱟᱨ ᱢᱚᱥᱟᱨᱤ ᱟᱞᱚ ᱢᱮᱥᱟᱜ ᱢᱮᱱᱛᱮ, ᱟᱞᱚ ᱞᱟᱴᱷᱟᱜ ᱢᱟ ᱢᱮᱱᱛᱮ᱾ ᱟᱨ ᱱᱤᱛᱚᱜ ᱤᱧ ᱚᱣᱟᱨ ᱠᱟᱭᱟ᱾ ᱟᱨ ᱟᱡ ᱛᱮᱜᱮ ᱞᱚᱞᱚ ᱚᱰᱚᱠᱚᱜᱼᱟ᱾ ᱱᱚᱝᱠᱟ ᱧᱮᱞᱚᱜ ᱠᱟᱱᱟ ᱯᱩᱨᱟᱹ ᱤᱭᱟᱹ ᱜᱮ᱾ ᱱᱚᱣᱟ ᱫᱚ ᱞᱚᱦᱚᱫ ᱟᱠᱟᱱᱟ ᱵᱷᱤᱛᱨᱤ ᱠᱚ᱾ ᱚᱱᱟ ᱦᱚᱸ ᱚᱱᱟ ᱦᱩᱲᱩ ᱜᱮ᱾ ᱟᱫᱚ ᱯᱩᱨᱟᱹ ᱵᱩᱨᱩ ᱵᱩᱨᱩᱭᱟᱹᱧ ᱟᱨ ᱵᱩᱥᱩᱵ ᱠᱚ ᱫᱟᱯᱟᱞ ᱟᱬᱜᱚᱭᱟ᱾ ᱞᱚᱞᱚ ᱪᱮᱫ ᱞᱮᱠᱟᱨᱮ ᱵᱷᱤᱛᱨᱤ ᱠᱚ ᱞᱚᱞᱚᱜ ᱢᱟ᱾ ᱟᱨ ᱱᱚᱣᱟ ᱵᱤᱥᱛᱤ ᱠᱟᱱ ᱢᱚᱥᱟᱨᱤ ᱛᱤᱧ ᱮᱥᱮᱫᱟ᱾ ᱵᱩᱥᱩᱵ ᱫᱚ ᱱᱟᱦᱟᱜ ᱱᱚᱣᱟ ᱪᱮᱛᱟᱱ ᱨᱮ ᱞᱟᱜᱟᱜᱼᱟ᱾ ᱱᱤᱛᱚᱜ ᱫᱚ ᱵᱩᱥᱩᱵ ᱤᱧ ᱟᱹᱜᱩ ᱧᱚᱜᱟ᱾ ᱱᱤᱛᱚᱜ ᱫᱚ ᱵᱩᱥᱩᱵ ᱱᱚᱝᱠᱟᱧ ᱮᱢᱟ ᱟᱨ ᱚᱱᱟ ᱪᱮᱛᱟᱱ ᱨᱮᱦᱚᱸ ᱫᱟᱜ ᱠᱚᱧ ᱮᱢ ᱧᱚᱜᱟ, ᱤᱱᱟᱹ ᱫᱚ ᱞᱚᱞᱚᱜᱼᱟ᱾ ᱱᱤᱛᱚᱜ ᱫᱚ ᱟᱨ ᱢᱤᱫᱴᱮᱱ ᱟᱨᱦᱚᱸ ᱚᱣᱟᱨᱟ᱾ ᱱᱚᱣᱟ ᱫᱚ ᱴᱨᱮ ᱠᱟᱱᱟ ᱟᱨ ᱱᱚᱣᱟ ᱨᱮᱫᱚ ᱯᱷᱟᱸᱠᱟ ᱜᱮᱭᱟ᱾ ᱱᱚᱣᱟ ᱫᱚ ᱫᱟᱜ ᱨᱮᱱᱟᱜ ᱟᱸᱡᱮᱫᱚᱜ ᱜᱮᱭᱟ᱾ ᱟᱨ ᱚᱠᱟ ᱵᱟᱹᱞᱴᱤ ᱰᱮᱠᱪᱤ ᱫᱚ ᱰᱟᱵᱽᱨᱟᱜᱼᱟ, ᱚᱱᱟ ᱫᱚ ᱱᱟᱥᱮᱭᱟᱜᱼᱟ᱾ ᱱᱚᱣᱟ ᱱᱤᱛᱚᱜ ᱥᱟᱭᱤᱰ ᱥᱟᱭᱤᱰ ᱛᱮ ᱵᱩᱥᱩᱵ ᱤᱧ ᱞᱟᱜᱟᱣᱮᱫᱼᱟ᱾ ᱱᱤᱛᱚᱜ ᱫᱚ ᱢᱚᱥᱟᱨᱤᱧ ᱞᱟᱜᱟᱣᱟ᱾ ᱱᱤᱛᱚᱜ ᱫᱚ ᱱᱚᱣᱟ ᱠᱚᱨᱮ ᱚᱣᱟᱨᱟ᱾ ᱱᱚᱣᱟ ᱫᱚ ᱠᱚᱢ ᱧᱚᱜ ᱜᱮᱭᱟ, ᱱᱚᱣᱟ ᱫᱚ ᱮᱴᱟᱜ ᱦᱟᱹᱠᱩ ᱠᱟᱱᱟ᱾ ᱟᱫᱚ ᱛᱮᱦᱮᱧ 7ᱴᱟ ᱠᱷᱚᱱ ᱚᱨ ᱟᱠᱟᱱᱟ, ᱛᱮᱦᱮᱧ ᱢᱤᱫ ᱥᱤᱧ ᱢᱤᱫ ᱧᱤᱫᱟᱹ ᱛᱟᱦᱮᱱᱟ, ᱟᱨ ᱜᱟᱯᱟ ᱫᱚ ᱛᱟᱨᱟᱥᱤᱧ ᱵᱮᱲᱟ ᱞᱮ ᱛᱚᱲᱟᱭᱟ᱾ ᱮᱱᱠᱷᱟᱱ ᱚᱱᱟ ᱫᱚ ᱡᱚᱛᱚ ᱛᱮ 25 ᱜᱷᱚᱱᱴᱟ ᱦᱩᱭᱩᱜ ᱠᱟᱱᱟ᱾ ᱟᱫᱚ ᱩᱱ ᱡᱚᱠᱷᱚᱡ ᱫᱚ ᱵᱟᱹᱫᱽ ᱨᱮᱞᱮ ᱛᱚᱲᱟᱭᱟ ᱛᱟᱨᱟᱥᱤᱧ ᱡᱚᱠᱷᱟᱡ ᱫᱚ᱾ ᱪᱮᱫ ᱞᱮᱠᱟ ᱜᱚᱡᱟ ᱚᱰᱚᱠᱚᱜᱼᱟ ᱚᱱᱟ ᱦᱚᱸᱧ ᱞᱟᱹᱭ ᱯᱟᱞᱮ ᱦᱚᱪᱚ ᱯᱮᱭᱟ, ᱟᱨ ᱛᱚᱲᱟᱭᱟᱞᱮ ᱪᱮᱫ ᱞᱮᱠᱟ ᱚᱱᱟ ᱦᱚᱸᱧ ᱞᱟᱹᱭ ᱦᱚᱪᱚ ᱯᱮᱭᱟ᱾ ᱟᱨ ᱱᱤᱛᱚᱜ ᱫᱚ ᱚᱲᱟᱜ ᱵᱷᱤᱛᱨᱤ ᱨᱮ, ᱚᱲᱟᱜ ᱵᱷᱤᱛᱨᱤ ᱨᱮ᱾ ᱟᱨ ᱛᱮᱦᱮᱧ ᱫᱚ ᱵᱟᱹᱫᱽ ᱤᱧ ᱦᱮᱡ ᱟᱠᱟᱱᱟ ᱟᱨ ᱦᱩᱲᱩ ᱞᱮ ᱛᱚᱲᱟᱭ ᱞᱟᱹᱜᱤᱫ᱾ ᱱᱚᱜᱼᱚᱭ ᱞᱚᱥᱚᱫ ᱰᱷᱤᱯ ᱠᱟᱜᱼᱟ ᱞᱮ᱾ ᱟᱨ ᱱᱚᱝᱠᱟ ᱛᱮᱫᱚ ᱫᱟᱜ ᱢᱟᱱᱟ ᱫᱚ ᱠᱟᱹᱴᱤᱡ ᱫᱟᱜ ᱠᱷᱟᱱ ᱫᱚ ᱟᱨ ᱱᱚᱣᱟ ᱫᱟᱜ ᱠᱷᱟᱱ ᱱᱚᱛᱮ ᱦᱚᱸ ᱞᱟᱹᱦᱩᱫ ᱜᱮ ᱛᱟᱦᱮᱱᱟ᱾ ᱟᱨ ᱱᱤᱛᱚᱜ ᱫᱚ ᱩᱜᱽᱲᱤ ᱜᱮ ᱦᱩᱭᱮᱱᱟ᱾ ᱚᱱᱟ ᱫᱚ ᱠᱷᱟᱹᱧᱪᱤ ᱨᱮᱞᱮ ᱫᱚᱦᱚ ᱠᱟᱜᱼᱟ᱾ ᱱᱚᱜᱼᱚᱭ ᱡᱚᱛᱚ ᱚᱰᱚᱠ ᱥᱟᱭ ᱟᱠᱟᱱᱟ, ᱯᱩᱨᱟᱹ ᱞᱚᱞᱚ ᱜᱮ ᱵᱩᱡᱷᱟᱹᱜ ᱠᱟᱱᱟ ᱱᱚᱣᱟ ᱪᱮᱛᱟᱱ ᱦᱚᱸ᱾ ᱟᱨ ᱱᱚᱜᱼᱚᱭ ᱧᱮᱞ ᱢᱮ, ᱱᱚᱜᱼᱚᱭ ᱡᱚᱛᱚ ᱜᱮ ᱚᱰᱚᱠ ᱟᱠᱟᱱᱟ᱾ ᱚᱱᱟ ᱫᱚ ᱡᱚᱵᱮ ᱠᱟᱛᱮ 12 ᱜᱷᱚᱱᱴᱟ ᱜᱟᱱ ᱛᱟᱦᱮᱸ ᱠᱟᱱᱟ ᱟᱨ ᱚᱰᱚᱠ ᱠᱮᱜᱼᱟ ᱞᱮ ᱢᱤᱫ ᱧᱤᱫᱟᱹ᱾ ᱟᱨ ᱢᱤᱫ ᱫᱤᱱ ᱫᱚ ᱵᱟᱭ ᱞᱟᱜᱟᱣ ᱞᱮᱱᱟ, ᱟᱸᱜᱟᱛ ᱨᱮᱞᱮ ᱛᱚᱲᱟᱭᱮᱜᱼᱟ 3ᱴᱟ, ᱢᱤᱫ ᱥᱤᱧ ᱫᱚ ᱵᱟᱭ ᱦᱩᱭ ᱟᱠᱟᱱᱟ᱾ ᱡᱚᱛᱚ ᱛᱮᱫᱚ ᱦᱤᱥᱟᱹᱵ ᱞᱮᱠᱷᱟᱱ ᱫᱚ ᱵᱟᱨ ᱧᱤᱫᱟᱹ ᱵᱟᱨ ᱥᱤᱧ ᱦᱩᱭᱩᱜᱼᱟ᱾ ᱟᱨ ᱱᱚᱜᱼᱚ ᱱᱩᱱᱟᱹᱜ ᱥᱮᱬᱟ ᱥᱮᱬᱟ ᱜᱚᱡᱟ ᱩᱛᱟᱹᱨ ᱮᱱᱟ᱾ ᱟᱨ ᱡᱩᱫᱤ ᱨᱮᱭᱟᱲ ᱫᱟᱜ ᱨᱮᱢ ᱜᱚᱡᱟᱭᱟ, ᱮᱱᱠᱷᱟᱱ ᱫᱚ ᱜᱟᱯᱟ ᱛᱟᱨᱟᱥᱤᱧ ᱩᱛᱟᱹᱨ ᱜᱟᱱᱚᱜᱼᱟ᱾ ᱟᱨ ᱱᱚᱣᱟ ᱫᱚ ᱞᱚᱞᱚ ᱫᱟᱜ ᱤᱭᱟᱹᱛᱮ ᱱᱩᱱᱟᱹᱜ ᱥᱟᱺᱜᱤᱧ ᱥᱟᱺᱜᱤᱧ ᱚᱰᱚᱠ ᱮᱱᱟ ᱜᱚᱡᱟ ᱦᱚᱸ᱾ ᱟᱨ ᱦᱟᱱᱟ ᱦᱚᱸ ᱚᱱᱠᱟ ᱜᱮ᱾ ᱫᱟᱜ ᱨᱮ᱾ ᱦᱚᱲ ᱫᱚ ᱯᱩᱠᱷᱨᱤ ᱫᱟᱜ ᱠᱚᱨᱮ ᱠᱚ ᱡᱚᱵᱮᱭᱮᱫ ᱜᱮᱭᱟ, ᱚᱱᱠᱟ ᱫᱚ ᱥᱮᱭᱟᱜᱼᱟ᱾ ᱟᱨ ᱱᱚᱣᱟ ᱫᱚ ᱵᱟᱭ ᱥᱮᱭᱟ ᱫᱟᱲᱮᱭᱟᱜᱼᱟ᱾ ᱚᱱᱟ ᱠᱚ ᱱᱚᱜᱼᱚᱭ ᱩᱱᱟᱹᱜ ᱱᱟᱯᱟᱭ ᱜᱚᱡᱟ ᱟᱠᱟᱱᱟ᱾ ᱟᱨ ᱱᱤᱛᱚᱜ ᱫᱚ ᱦᱟᱸᱜ ᱞᱮ ᱛᱚᱲᱟᱭᱟ᱾ ᱟᱨ ᱟᱫᱷᱟᱱ ᱟᱫᱷᱟᱱ ᱫᱤᱥᱚᱢ ᱨᱮᱫᱚ ᱠᱩᱲᱤ ᱫᱚ ᱵᱟᱠᱚ ᱧᱩᱨᱟ, ᱦᱩᱲᱩ ᱫᱚ ᱵᱟᱠᱚ ᱛᱚᱲᱟᱭᱟ᱾ ᱟᱫᱚ ᱟᱞᱮ ᱦᱚᱸ ᱱᱟᱦᱟᱜ ᱚᱱᱠᱟ ᱜᱮ ᱠᱩᱲᱤ ᱫᱚ ᱱᱟᱦᱟᱜ ᱵᱟᱞᱮ ᱛᱚᱲᱟᱭᱟ᱾ ᱟᱨ ᱫᱟᱫᱟ ᱛᱟᱠᱚ ᱜᱮ ᱱᱟᱦᱟᱜ ᱠᱚ ᱛᱚᱲᱟᱭᱟ, ᱚᱱᱟ ᱦᱚᱸ ᱱᱟᱦᱟᱜ ᱞᱮ ᱧᱮᱞ ᱦᱚᱪᱚ ᱯᱮᱭᱟ᱾ ᱫᱮᱞᱟ ᱱᱤᱛᱚᱜ ᱫᱚᱵᱚ ᱦᱩᱲᱩ ᱵᱚ ᱛᱚᱲᱟ ᱵᱚ ᱮᱦᱚᱵ ᱞᱮᱜᱮ᱾ ᱚᱱᱟ ᱫᱚ ᱰᱷᱮᱨ ᱰᱷᱮᱨ ᱥᱟᱺᱜᱤᱧ ᱫᱚ ᱨᱚᱪᱚᱫᱚᱜᱼᱟ, ᱟᱫᱚ ᱱᱤᱱᱟᱹᱜ ᱥᱟᱺᱜᱤᱧ ᱥᱟᱺᱜᱤᱧ ᱜᱮ ᱵᱮᱥᱟ᱾ ᱜᱟᱱᱚᱜ ᱠᱟᱱᱟ ᱪᱮ ᱵᱟᱝᱟ ᱛᱚᱲᱟ ᱫᱚ? ᱛᱷᱟᱹᱞᱤ ᱧᱚᱜ ᱪᱮ ᱵᱮᱥᱟ, ᱪᱮᱛᱟᱱ ᱨᱮ ᱵᱮᱥᱟ? ᱛᱷᱟᱹᱞᱤ ᱧᱚᱜ, ᱱᱟᱥᱮᱱᱟᱜ ᱛᱷᱟᱹᱞᱤ ᱧᱚᱜ ᱞᱮᱱᱠᱷᱟᱱ ᱵᱮᱥ᱾ ᱟᱨ ᱴᱷᱤᱠ ᱫᱷᱟᱨᱟ ᱜᱮ ᱜᱚᱡᱟ ᱟᱠᱟᱱᱟ ᱪᱮ ᱰᱷᱮᱨ ᱥᱟᱺᱜᱤᱧ ᱮᱱᱟ? ᱱᱟᱥᱮᱱᱟᱜ ᱡᱷᱟᱹᱞ ᱧᱚᱜ ᱟᱠᱟᱱᱟ, ᱮᱱᱦᱚᱸ ᱵᱮᱥ ᱜᱮᱭᱟ, ᱴᱷᱤᱠ ᱜᱮᱭᱟ᱾ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱛᱚᱲᱟ ᱦᱩᱭᱩᱜ ᱠᱟᱱᱟ ᱱᱤᱛᱚᱜ᱾ ᱟᱹᱰᱤ ᱮᱛᱟᱝ ᱦᱚᱸ ᱵᱟᱝᱟ, ᱟᱹᱰᱤ ᱫᱟᱹᱨᱭᱟᱹ ᱦᱚᱸ ᱵᱟᱝᱟ᱾ ᱱᱚᱝᱠᱟ ᱯᱟᱨᱦᱟᱲ ᱫᱷᱟᱨᱟ ᱛᱚᱲᱟᱭ ᱠᱷᱟᱱ ᱫᱚ ᱢᱚᱴᱟ ᱜᱮ ᱦᱩᱲᱩ ᱛᱟᱦᱮᱱᱟ᱾ ᱫᱷᱤᱱᱟᱹᱝ ᱛᱩᱫ ᱡᱚᱠᱷᱟᱡ᱾ ᱱᱚᱝᱠᱟ ᱛᱮᱫᱚ ᱪᱮᱫ ᱵᱟᱠᱷᱨᱟᱢ ᱫᱚᱦᱚ ᱠᱟᱜᱼᱟ ᱱᱚᱣᱟ ᱱᱟᱞᱟ ᱞᱮᱵᱮᱫ ᱵᱟᱲᱟ ᱵᱟᱠᱷᱨᱟ? ᱱᱚᱣᱟ ᱫᱚ, ᱱᱚᱣᱟ ᱱᱤᱛᱚᱝ ᱮᱨ ᱡᱚᱠᱷᱟᱡ ᱦᱚᱸ ᱟᱨ ᱛᱟᱨᱯᱚᱨᱮ ᱱᱚᱝᱠᱟᱛᱮ ᱫᱟᱜ ᱰᱷᱮᱨᱚᱜ, ᱰᱷᱮᱨ ᱫᱟᱜ ᱦᱚᱸ ᱱᱚᱝᱠᱟᱛᱮ ᱫᱟᱹᱲᱟᱭ ᱟᱨ ᱠᱚᱢ ᱡᱚᱦᱚᱜ ᱫᱚ ᱱᱚᱣᱟ ᱦᱟᱥᱟᱭ ᱞᱟᱹᱵᱤᱫᱟ᱾ ᱱᱚᱣᱟ ᱛᱟᱞᱟᱨᱮ ᱱᱚᱣᱟ ᱟᱛᱚᱢ ᱛᱮ ᱫᱟᱜ ᱛᱟᱦᱮᱱ ᱠᱷᱟᱱ ᱫᱚ ᱛᱟᱞᱟᱨᱮ ᱞᱟᱹᱵᱤᱫ ᱜᱮ ᱛᱟᱦᱮᱱᱟ᱾ ᱫᱷᱤᱱᱟᱹᱝ ᱚᱱᱠᱟ ᱵᱟᱭ ᱠᱮᱴᱮᱡ ᱩᱛᱟᱹᱨᱚᱜᱼᱟ᱾ ᱫᱷᱤᱱᱟᱹᱝ ᱵᱟᱠᱷᱟᱱ ᱠᱮᱴᱮᱡ ᱞᱮᱱᱠᱷᱟᱱ ᱛᱚᱲᱟ ᱵᱟᱭ ᱛᱩᱫᱩᱜᱼᱟ ᱟᱨ ᱫᱚ᱾ ᱚᱱᱟ ᱵᱟᱠᱷᱨᱟ ᱱᱚᱣᱟ ᱫᱚ ᱱᱟᱞᱟ ᱫᱚ ᱫᱚᱦᱚ ᱟᱠᱟᱱᱟ᱾ ᱟᱨ ᱱᱤᱛᱚᱜ ᱫᱚᱞᱮ ᱛᱚᱲᱟ ᱦᱩᱭ ᱤᱫᱤ ᱠᱮᱜᱼᱟ᱾ ᱧᱮᱞᱚᱜ ᱠᱟᱱ ᱜᱮᱭᱟ ᱱᱚᱜᱼᱚᱭ᱾ ᱱᱚᱜᱼᱚ ᱱᱚᱝᱠᱟ ᱦᱩᱲᱩ ᱜᱮ ᱧᱮᱞᱚᱜ ᱠᱟᱱᱟ᱾ ᱱᱚᱜᱼᱚᱭ ᱱᱚᱛᱮ ᱠᱷᱚᱱ ᱧᱮᱞᱚᱜ ᱠᱟᱱ ᱜᱮᱭᱟ ᱪᱮᱫ ᱞᱮᱠᱟ᱾ ᱪᱮᱫ ᱵᱟᱠᱷᱨᱟ ᱚᱱᱟ ᱫᱚᱢ ᱵᱤᱫᱮᱜᱼᱟ? ᱱᱚᱣᱟ ᱫᱚ ᱯᱟᱨᱣᱟ ᱠᱚ, ᱪᱮᱬᱮ ᱠᱚ ᱟᱞᱚ ᱠᱚ ᱦᱤᱡᱩᱜ ᱢᱟ ᱢᱮᱱᱛᱮ ᱱᱚᱣᱟ ᱛᱮ ᱪᱮᱛᱟᱱ ᱨᱮᱜᱮ ᱦᱩᱲᱩ ᱢᱮᱱᱟᱜᱼᱟ, ᱵᱟᱠᱷᱟᱱ ᱠᱚ ᱡᱚᱢ ᱪᱟᱵᱟ ᱩᱛᱟᱹᱨᱟ᱾ ᱚᱱᱟ ᱵᱟᱠᱷᱨᱟ᱾ ᱢᱮᱱᱛᱮᱧ ᱵᱤᱫᱮᱜᱼᱟ᱾ ᱟᱫᱚ ᱛᱤᱱᱟᱹᱜ ᱴᱤ ᱱᱟᱦᱟᱜ ᱮᱢ ᱵᱤᱫᱟ? ᱯᱩᱱ ᱠᱚᱬ ᱨᱮ ᱯᱩᱱᱭᱟᱹ᱾ ᱦᱮᱸ᱾ ᱟᱨ ᱦᱩᱲᱩ ᱫᱚ ᱪᱮᱫ ᱞᱮᱠᱟ, ᱵᱮᱥ ᱮᱢ ᱛᱚᱲᱟ ᱟᱠᱟᱫ ᱪᱮ ᱵᱟᱝᱟ? ᱵᱮᱥ ᱜᱮ, ᱟᱨ ᱠᱟᱹᱴᱤᱡ ᱦᱩᱱᱟᱹᱝ ᱞᱚᱥᱚᱫ ᱛᱟᱦᱮᱸ ᱧᱚᱜ ᱠᱚᱜ ᱠᱷᱟᱱ ᱵᱮᱥ, ᱛᱚᱵᱮ ᱠᱚᱜ ᱠᱷᱟᱱ ᱫᱚ ᱦᱩᱱᱟᱹᱝ ᱵᱮᱥ ᱫᱷᱟᱨᱟ ᱦᱩᱱᱟᱹᱝ ᱚᱢᱚᱱ ᱠᱚᱜᱼᱟ᱾ ᱟᱹᱰᱤ ᱫᱟᱹᱨᱭᱟᱹ ᱜᱮ ᱟᱨ ᱧᱮᱞᱚᱜ ᱠᱟᱱᱟ᱾ ᱱᱚᱝᱠᱟ ᱱᱤᱛᱚᱜ ᱫᱚ ᱵᱟᱭ ᱧᱮᱞ ᱫᱷᱟᱨᱟᱜ ᱠᱟᱱᱟ ᱦᱩᱲᱩ ᱠᱚᱦᱚᱸ, ᱟᱨ ᱚᱢᱚᱱ ᱞᱮᱱᱠᱷᱟᱱ ᱦᱟᱸᱜ ᱞᱮ ᱧᱮᱞ ᱦᱚᱪᱚ ᱯᱮᱭᱟ᱾ ᱱᱚᱝᱠᱟ ᱧᱮᱞᱚᱜ ᱠᱟᱱᱟ ᱥᱟᱺᱜᱤᱧ ᱠᱷᱚᱱᱟᱜ ᱫᱚ᱾ ᱱᱚᱝᱠᱟ ᱩᱱᱟᱹᱜ ᱢᱟᱨᱟᱝ ᱡᱟᱭᱜᱟ ᱞᱮ ᱛᱚᱲᱟ ᱟᱠᱟᱜᱼᱟ᱾